ᱛᱚ ᱦᱮᱞᱳ ᱜᱟᱭᱤᱡᱽ, ᱡᱚᱦᱟᱨ ᱜᱮ ᱡᱚᱛᱚ ᱦᱚᱲ ᱠᱚᱜᱮ᱾ ᱟᱨ ᱛᱮᱦᱮᱧᱟᱜ ᱮᱯᱤᱥᱳᱰ ᱫᱚ ᱱᱟᱦᱟᱜ, ᱛᱮᱦᱮᱧᱟᱜ ᱵᱷᱞᱚᱜ ᱵᱷᱤᱰᱤᱭᱳ ᱫᱚ ᱱᱟᱦᱟᱜ ᱱᱚᱜᱼᱚ ᱱᱚᱝᱠᱟᱛᱮ ᱥᱩᱨᱩᱣᱟᱛᱚᱜ ᱠᱟᱱᱟ᱾ ᱟᱨ ᱤᱧ ᱜᱮ ᱪᱚᱱᱫᱨᱚ, ᱟᱨ ᱡᱟᱦᱟᱸᱭ ᱠᱚ ᱵᱟᱯᱮ ᱧᱮᱞᱮᱜᱼᱟ ᱵᱷᱤᱰᱤᱭᱳ ᱠᱚ ᱧᱮᱞ ᱯᱮ᱾ ᱟᱨ ᱡᱟᱦᱟᱸ ᱞᱮᱠᱟ ᱱᱚᱵᱤᱱ ᱦᱟᱲᱟᱢ ᱟᱨ ᱢᱳᱫᱤ ᱡᱟᱦᱟᱸ ᱛᱤᱱᱟᱹᱜ ᱡᱩᱫᱤ ᱤᱞᱮᱠᱥᱚᱱ ᱠᱚ ᱦᱩᱭᱩᱜ ᱠᱟᱱᱟ, ᱵᱷᱳᱴ ᱯᱮ ᱮᱢᱟ ᱠᱚ ᱠᱟᱱᱟ, ᱚᱱᱮ ᱚᱱᱠᱟ ᱚᱠᱚᱭ ᱪᱚᱠᱚ ᱫᱟᱲᱮᱭᱟᱜ ᱠᱟᱱᱟ, ᱚᱠᱚᱭ ᱪᱚᱠᱚ ᱦᱟᱨᱟᱜ ᱠᱟᱱᱟ, ᱚᱱᱟ ᱢᱟ ᱪᱮᱫ ᱤᱧ ᱢᱮᱛᱟ ᱯᱮᱭᱟ, ᱦᱚᱲ ᱩᱯᱨᱮ ᱛᱟᱦᱮᱱᱟ᱾ ᱴᱷᱤᱠ ᱚᱱᱮ ᱚᱱᱠᱟ ᱜᱮ ᱤᱧᱟᱹᱜ ᱵᱷᱤᱰᱤᱭᱳ ᱦᱚᱸ ᱡᱟᱦᱟᱸ ᱛᱤᱱᱟᱹᱜ ᱯᱮ ᱫᱟᱲᱮᱭᱟᱜ ᱠᱟᱱᱟ, ᱞᱟᱭᱤᱠ ᱯᱮ, ᱥᱮᱭᱟᱨ ᱯᱮ ᱟᱨ ᱥᱟᱵᱥᱠᱨᱟᱭᱤᱵ ᱯᱮ ᱛᱟᱵᱚ, ᱵᱟᱲᱟᱭ ᱪᱮ᱾ ᱵᱷᱳᱴ ᱨᱮ ᱡᱟᱦᱟᱸ ᱞᱮᱠᱟ ᱜᱮ ᱱᱟᱦᱟᱜ ᱯᱮ ᱴᱤᱯᱟᱹ ᱪᱩᱱᱩ ᱯᱮ ᱢᱟᱹᱨᱟᱹᱭᱟ, ᱱᱚᱰᱮ ᱦᱚᱸ ᱚᱱᱮ ᱚᱱᱠᱟ ᱜᱮ ᱴᱷᱤᱠ ᱢᱟᱹᱨᱟᱹᱣᱟᱜ ᱯᱮ ᱟᱨ ᱥᱟᱵᱥᱠᱨᱟᱭᱤᱵ ᱯᱮ ᱟᱨ ᱡᱚᱛᱚ, ᱢᱟᱱᱮ, ᱡᱚᱛᱚ ᱵᱷᱤᱰᱤᱭᱳ ᱧᱮᱞ ᱯᱮ ᱛᱟᱵᱚ᱾ ᱟᱨ ᱢᱟᱲᱟᱝ ᱯᱮᱭᱟ ᱵᱷᱤᱰᱤᱭᱳ ᱫᱚ ᱱᱟᱦᱟᱜ ᱩᱱᱟᱹᱜ ᱵᱮᱥ ᱴᱷᱤᱠ ᱠᱚᱨᱟᱣ ᱵᱟᱹᱧ ᱫᱟᱲᱮᱭᱟᱫᱟ, ᱟᱨ ᱱᱚᱛᱮ ᱫᱚ ᱱᱟᱦᱟᱜ ᱠᱟᱹᱴᱤᱡ ᱦᱚᱸ ᱵᱟᱹᱧ ᱵᱚᱛᱚᱨᱚᱜ ᱠᱟᱱᱟ᱾ ᱟᱨ ᱛᱮᱦᱮᱧ ᱫᱚ ᱧᱮᱞ ᱦᱚᱸ ᱯᱟᱜᱽᱞᱟ ᱞᱮᱠᱟ ᱧᱮᱞᱚᱜ ᱠᱟᱱᱟ᱾ ᱟᱨ ᱱᱩᱭ ᱯᱟᱜᱽᱞᱟ ᱦᱟᱜ ᱛᱮᱦᱮᱧ ᱫᱚ ᱱᱟᱦᱟᱜ ᱩᱵ ᱯᱷᱟᱭᱱᱟᱞᱤ ᱠᱚᱴᱤᱝ ᱦᱩᱭᱩᱜᱼᱟ᱾ ᱟᱨ ᱱᱤᱛᱚᱜ ᱫᱚ ᱱᱟᱦᱟᱜ ᱵᱚ ᱪᱟᱞᱟᱜᱼᱟ ᱩᱱᱠᱤᱱ ᱟᱵᱚ ᱟᱠᱷᱲᱟ ᱛᱮ, ᱩᱱᱠᱤᱱ ᱠᱚᱲᱟ ᱵᱟᱨᱭᱟ ᱢᱮᱱᱟᱜ ᱠᱤᱱᱟ᱾ ᱱᱩᱭ ᱛᱟᱵᱚ ᱫᱚ ᱱᱟᱦᱟᱜ ᱠᱟᱹᱴᱤᱡ ᱨᱳᱢᱤᱭᱳ ᱠᱚᱲᱟ ᱠᱟᱱᱟᱭ, ᱦᱚᱯᱱᱚ ᱢᱟᱹᱡᱷᱤ᱾ ᱟᱨ ᱱᱤᱛᱚᱜ ᱫᱚ ᱱᱟᱦᱟᱜ ᱯᱟᱞᱮ ᱵᱤᱡᱤ ᱢᱮᱱᱟᱭᱟ᱾ ᱟᱨ ᱱᱩᱭ ᱛᱟᱵᱚ ᱟᱵᱚᱭᱤᱡ ᱢᱟᱨᱟᱝ ᱫᱟᱫᱟ ᱥᱚᱧᱡᱚᱭ ᱦᱟᱸᱥᱫᱟᱜ᱾ ᱟᱨ ᱟᱡ ᱢᱤᱫᱴᱤᱡ ᱛᱟᱵᱚ ᱱᱟᱦᱟᱜ ᱛᱮᱦᱮᱧ ᱫᱚ, ᱛᱮᱦᱮᱧ ᱞᱟᱹᱜᱤᱫ ᱫᱚ ᱵᱟᱨᱠᱚᱨ ᱠᱟᱱᱟᱭ᱾ ᱛᱮᱦᱮᱧ ᱞᱟᱹᱜᱤᱫ ᱫᱚ ᱢᱟᱱᱮ ᱵᱟᱨᱠᱚ ᱠᱟᱹᱱᱟᱹᱧ ᱛᱟᱵᱚ ᱱᱟᱦᱟᱜ, ᱟᱵᱚ ᱡᱟᱦᱟᱸᱭ ᱪᱤ ᱟᱵᱚ ᱵᱚᱭᱦᱟ ᱛᱟᱵᱚ ᱱᱟᱦᱟᱜ ᱵᱚ ᱠᱚᱴᱤᱝ ᱧᱚᱜᱮᱭᱟ᱾ ᱪᱤᱠᱟᱹ ᱛᱮ ᱪᱤ ᱢᱮᱱ ᱠᱮᱫ ᱠᱷᱟᱱ ᱫᱚ ᱠᱟᱹᱴᱤᱡ ᱢᱟᱱᱮ ᱩᱨᱩ ᱠᱚ ᱛᱟᱵᱚ ᱠᱚ ᱯᱮᱨᱮᱡ ᱧᱚᱜᱚᱜ ᱠᱟᱱᱟ᱾ ᱟᱨ ᱱᱚᱜᱼᱚ ᱱᱚᱝᱠᱟ ᱱᱟᱦᱟᱜ ᱛᱮᱦᱮᱧᱟᱜ ᱵᱷᱤᱰᱤᱭᱳ ᱫᱚ ᱠᱟᱹᱴᱤᱡ ᱩᱵ ᱠᱚ ᱠᱚᱴᱤᱝ ᱦᱩᱭᱩᱜᱼᱟ᱾ ᱟᱨ ᱰᱟᱹᱝᱨᱤ ᱠᱚ ᱱᱟᱦᱟᱜ ᱠᱚ ᱟᱲᱟᱜᱮᱫ ᱠᱚᱣᱟ, ᱟᱨ ᱰᱟᱹᱝᱨᱤ ᱟᱲᱟᱜ ᱮ ᱪᱟᱞᱟᱣ ᱮᱱᱟ, ᱩᱵ ᱮ ᱠᱮᱫᱤᱧᱟ ᱥᱮ ᱰᱟᱹᱝᱨᱤ ᱟᱲᱟᱜ᱾ ᱟᱨ ᱩᱵ ᱱᱟᱦᱟᱜ ᱠᱚᱴᱤᱝ ᱥᱟᱹᱛ᱾ ᱛᱚ ᱜᱟᱭᱤᱡᱽ, ᱱᱤᱛᱚᱜ ᱱᱟᱦᱟᱜ ᱯᱮ ᱧᱮᱞ ᱫᱟᱲᱮᱭᱟᱜ ᱠᱟᱱ ᱜᱮᱭᱟ, ᱟᱫᱷᱟ ᱪᱩᱴᱤ ᱠᱚᱴᱤᱝ ᱦᱩᱭ ᱠᱟᱱᱟ ᱟᱨ ᱟᱫᱷᱟ ᱱᱟᱦᱟᱜ ᱵᱚ ᱜᱮᱫᱟ᱾ ᱞᱟᱭᱤᱱ ᱵᱟᱹᱱᱩᱜ ᱛᱮ ᱱᱚᱜᱼᱚ ᱱᱚᱝᱠᱟ ᱱᱚᱜᱼᱚᱭ ᱢᱮᱥᱤᱱ ᱠᱚ ᱧᱮᱞ ᱫᱟᱲᱮᱭᱟᱜ ᱠᱟᱱ ᱜᱮᱭᱟ ᱯᱮ, ᱞᱟᱭᱤᱱ ᱵᱟᱹᱱᱩᱜ ᱛᱮ ᱱᱤᱛᱚᱜ ᱜᱮᱫ ᱵᱟᱭ ᱦᱩᱭ ᱫᱟᱲᱮᱭᱟᱜ ᱠᱟᱱᱟ᱾ ᱛᱚ ᱞᱟᱭᱤᱱ ᱠᱟᱹᱴᱤᱡ ᱞᱮ ᱦᱚᱨᱚ ᱠᱟᱜᱼᱟ ᱟᱨ ᱯᱷᱟᱭᱱᱟᱞᱤ ᱜᱮᱫ ᱥᱟᱹᱛ ᱦᱩᱭ ᱠᱟᱛᱮ ᱱᱟᱦᱟᱜ ᱧᱟᱯᱟᱢ ᱟᱵᱚ᱾ ᱛᱚ ᱜᱟᱭᱤᱡᱽ, ᱱᱤᱛᱚᱜ ᱯᱷᱟᱭᱱᱟᱞᱤ ᱦᱮᱭᱟᱨ ᱠᱚᱴᱤᱝ ᱦᱩᱭᱱᱟ᱾ ᱟᱨ ᱱᱤᱛᱚᱜ ᱱᱟᱦᱟᱜ ᱴᱚᱢᱤ ᱢᱮᱱᱟᱭ ᱥᱩᱨ ᱨᱮ᱾ ᱳᱭ ᱴᱚᱢᱤ, ᱠᱟᱢ᱾ ᱟᱨ ᱴᱚᱢᱤ, ᱦᱟᱭ ᱢᱮᱛᱟ ᱠᱚᱢ᱾ ᱟᱨ ᱱᱩᱭ ᱫᱚ ᱦᱩᱭᱩᱜ ᱠᱟᱱᱟ ᱟᱞᱮ ᱵᱩᱰᱩ ᱠᱟᱱᱟᱭ, ᱱᱩᱭ᱾ ᱟᱨ ᱪᱮᱫ ᱞᱮᱠᱟ ᱵᱩᱰᱩ, ᱠᱷᱟᱹᱞᱤ ᱡᱤᱞ ᱫᱟᱠᱟ ᱯᱟᱛᱲᱟ ᱩᱛᱩ ᱟᱨ ᱦᱟᱰᱚ ᱠᱚ ᱡᱚᱢ ᱛᱮᱜᱮᱢ ᱫᱟᱬᱟᱱ ᱠᱟᱱᱟ᱾ ᱟᱨ ᱛᱮᱦᱮᱧ ᱫᱚ ᱥᱠᱩᱞ ᱦᱚᱸ ᱵᱟᱭ ᱪᱟᱞᱟᱣ ᱠᱟᱱᱟ ᱛᱟᱦᱞᱮ ᱱᱩᱭ ᱴᱚᱢᱤ᱾ ᱳᱭ! ᱱᱩᱭ ᱴᱚᱢᱤ ᱵᱚᱦᱩᱛ ᱫᱟᱬᱟᱱ ᱠᱟᱱᱟᱭ ᱱᱮᱛᱟᱨ᱾ ᱟᱨ ᱱᱩᱭ ᱞᱟᱹᱜᱤᱫ ᱢᱤᱫᱴᱤᱡ ᱵᱟᱹᱦᱩ ᱵᱚ ᱧᱟᱢᱟᱭᱟ ᱵᱟᱠᱷᱟᱱ ᱫᱚ᱾ ᱟᱨ ᱥᱮᱭᱟ ᱡᱤᱞ ᱠᱚ ᱦᱟᱱᱟ ᱱᱚᱣᱟ ᱡᱚᱢ ᱛᱮ ᱦᱤᱡᱩᱜ ᱠᱟᱱᱟᱭ ᱟᱨ ᱪᱩᱯᱤ ᱦᱚᱸ ᱛᱟᱭ ᱵᱟᱭ ᱦᱤᱞᱟᱹᱣ ᱫᱟᱲᱮᱭᱟᱜ ᱠᱟᱱᱟ᱾ ᱥᱩᱫᱽ ᱨᱮ ᱠᱟᱹᱲᱵᱩ ᱠᱟᱛᱮ ᱜᱮ ᱫᱚᱦᱚ ᱟᱠᱟᱫᱟᱭ᱾ ᱟᱨ ᱱᱚᱜᱼᱚ ᱱᱚᱝᱠᱟ ᱱᱟᱦᱟᱜ ᱛᱮᱦᱮᱧᱟᱜ ᱵᱷᱤᱰᱤᱭᱳ᱾ ᱱᱩᱭ ᱫᱚ ᱢᱤᱫᱴᱤᱡ ᱢᱟᱥᱴᱚᱨ ᱦᱟᱲᱟᱢ ᱠᱟᱱᱟᱭ᱾ ᱟᱨ ᱰᱮᱞᱤ ᱜᱮ ᱱᱟᱦᱟᱜ ᱟᱞᱮ ᱟᱹᱛᱩ ᱦᱤᱡᱩᱜᱼᱟᱭ᱾ ᱱᱚᱰᱮ ᱟᱭᱟᱜ ᱢᱮᱱᱟᱜ ᱛᱟᱭ ᱢᱤᱫᱴᱤᱡ ᱚᱯᱷᱤᱥ᱾ ᱟᱨ ᱚᱯᱷᱤᱥ ᱠᱚ ᱠᱟᱹᱢᱤ ᱠᱚ ᱟᱡ ᱦᱚᱸ ᱧᱮᱞᱛᱮ ᱦᱩᱭᱩᱜᱼᱟ ᱥᱮ᱾ ᱛᱚ ᱯᱷᱟᱭᱱᱟᱞᱤ ᱛᱮᱦᱮᱧᱟᱜ ᱵᱷᱤᱰᱤᱭᱳ ᱫᱚ ᱱᱟᱦᱟᱜ ᱱᱚᱜᱼᱚ ᱱᱚᱝᱠᱟ ᱜᱮ ᱛᱟᱦᱮᱸ ᱞᱮᱱᱟ᱾ ᱟᱨ ᱱᱚᱰᱮ ᱜᱮ ᱱᱟᱦᱟᱜ ᱛᱮᱦᱮᱧ ᱵᱷᱤᱰᱤᱭᱳ ᱢᱩᱪᱟᱹᱫᱚᱜ ᱠᱟᱱᱟ᱾ ᱟᱨ ᱧᱟᱯᱟᱢ ᱟᱵᱚ ᱟᱨ ᱢᱤᱫᱴᱤᱡ ᱱᱟᱣᱟ ᱵᱷᱤᱰᱤᱭᱳ ᱨᱮ᱾ ᱟᱨ ᱡᱚᱛᱚ ᱦᱚᱲ ᱠᱚᱜᱮ ᱡᱚᱦᱟᱨ ᱜᱮ᱾